ᱵᱟᱵᱟ, ᱪᱮᱫ ᱵᱚᱰᱤ ᱛᱟᱢ! ᱛᱤᱱᱟᱹᱜ ᱱᱟᱯᱟᱭ ᱯᱷᱤᱜᱟᱨ! ᱞᱟᱹᱭ ᱠᱮᱜᱼᱟᱭ ᱪᱮᱫ ᱥᱮ ᱤᱧᱟᱜ ᱵᱚᱰᱤ? ᱵᱟᱝᱟ, ᱵᱟᱝᱟ, ᱢᱮᱱᱟᱜ ᱛᱟᱞᱮᱭᱟ ᱜᱟᱹᱰᱤ᱾ ᱭᱟᱢ ᱧᱮᱞᱤᱧ ᱠᱟᱱᱟ ᱥᱮ? ᱵᱟᱝᱟ, ᱵᱟᱝᱟᱢ ᱧᱮᱞᱤᱧ ᱠᱟᱱᱟᱢ ᱥᱮ? ᱱᱚᱜᱼᱚᱭ 28 ᱱᱚᱢᱵᱚᱨ ᱥᱩᱴ ᱤᱧ ᱦᱟᱨᱟᱲ ᱟᱠᱟᱱ ᱨᱮᱦᱚᱸ ᱛᱤᱧ ᱵᱩᱡᱩᱨᱚᱜ ᱠᱟᱱᱟ᱾ ᱟᱪᱪᱷᱟ, ᱟᱢ ᱢᱤᱫᱴᱟᱝ ᱠᱟᱹᱢᱤ ᱢᱮ, ᱟᱯᱮᱭᱟᱜ ᱢᱟ ᱵᱟᱝᱟ, ᱟᱢᱟᱜ ᱚᱱᱟ ᱚᱲᱮᱡ ᱜᱮᱸᱫᱽᱨᱟᱜ ᱠᱚ ᱟᱹᱜᱩᱣᱟᱹᱧ ᱢᱮᱥᱮ ᱫᱩ᱾ ᱪᱤᱠᱟᱹᱭᱟᱢ? ᱚᱲᱮᱡ ᱜᱮᱸᱫᱽᱨᱟᱜ ᱤᱧ ᱪᱤᱠᱟᱹᱭᱟ? ᱦᱮᱸ? ᱤᱭᱟ, ᱵᱮᱞᱴ ᱛᱤᱧ ᱵᱟᱹᱪᱩᱜᱼᱟ᱾ ᱠᱮᱴᱮᱡ ᱢᱮᱴᱮᱡ ᱛᱟᱦᱮᱱ ᱞᱟᱹᱜᱤᱫ ᱯᱟᱸᱠ ᱠᱟᱛᱮᱱ ᱫᱚ ᱵᱟᱹᱧ ᱛᱚᱞᱟ᱾ ᱛᱚᱞ ᱠᱮᱫ ᱵᱟᱝ ᱮᱢ ᱛᱚᱯᱟᱜ ᱠᱮᱫ, ᱤᱧᱟᱜ ᱫᱚ ᱪᱮᱫ ᱦᱚᱸ ᱵᱟᱭ ᱪᱟᱞᱟᱜ ᱠᱟᱱ ᱛᱤᱧᱟ᱾ ᱟᱢ ᱡᱟᱦᱟᱸ ᱦᱤᱞᱳᱜ ᱠᱷᱚᱱ ᱤᱧ ᱠᱩᱢᱟᱹᱝ ᱴᱷᱮᱱ ᱪᱮᱞᱟᱢ ᱫᱩᱲᱩᱵ ᱟᱠᱟᱱᱟ ᱥᱮ, ᱤᱱᱟᱹ ᱦᱤᱞᱳᱜ ᱠᱷᱚᱱ ᱜᱮ ᱛᱚ ᱤᱧ ᱢᱟ ᱟᱢᱤᱧ ᱱᱚᱡᱚᱨᱟᱢ ᱠᱟᱱᱟ᱾ ᱪᱮᱫ ᱮᱢ ᱞᱟᱹᱭ ᱠᱮᱜᱼᱟ? ᱤᱧᱮᱢ ᱱᱚᱡᱚᱨᱟᱹᱧ ᱠᱟᱱᱟ? ᱦᱳᱭ᱾ ᱮᱛᱮ, ᱛᱚᱵᱮ ᱢᱟ ᱚᱡᱷᱟ ᱠᱚ ᱦᱚᱦᱚ ᱠᱟᱛᱮ ᱤᱧ ᱢᱟ ᱡᱷᱟᱲ ᱯᱷᱟᱨᱪᱟ ᱦᱩᱭᱟᱹᱧᱟ᱾ ᱚᱱᱟ ᱠᱚᱫᱚ ᱵᱟᱝᱟ᱾ ᱟᱫᱚ? ᱢᱟᱱᱮᱧ ᱫᱩᱞᱟᱹᱲᱟᱢ ᱠᱟᱱᱟ᱾ ᱤᱧᱮᱢ ᱫᱩᱞᱟᱹᱲᱟᱹᱧ ᱠᱟᱱᱟ? ᱦᱳᱭ᱾ ᱵᱟᱝᱟ ᱵᱷᱟᱹᱭ, ᱵᱟᱝᱟ, ᱵᱟᱝᱟ, ᱤᱧ ᱫᱟᱨᱟᱭ ᱛᱮ ᱫᱩᱞᱟᱹᱲ ᱫᱩᱯᱞᱟᱹᱲ ᱠᱟᱛᱷᱟ ᱠᱚᱫᱚ ᱵᱟᱭ ᱦᱩᱭ ᱫᱟᱲᱮᱭᱟᱜᱼᱟ᱾ ᱟᱢ ᱠᱩᱢᱟᱹᱝ ᱛᱮ ᱤᱧ ᱫᱩᱞᱟᱹᱲ ᱠᱟᱛᱷᱟ ᱵᱟᱭ ᱪᱮᱫ ᱫᱟᱲᱮᱭᱟᱹᱧ ᱠᱟᱱᱟ, ᱟᱢ ᱤᱧ ᱫᱩᱞᱟᱹᱲᱮᱢ ᱪᱮᱫ ᱟᱹᱧᱟ? ᱪᱮᱫ ᱯᱨᱚᱢᱟᱱ ᱢᱮᱱᱟᱜᱼᱟ ᱤᱧᱮᱢ ᱫᱩᱞᱟᱹᱲᱤᱧ ᱠᱟᱱᱟ ᱢᱮᱱᱛᱮ? ᱪᱮᱫ ᱯᱨᱚᱢᱟᱱ? ᱦᱳᱭ? ᱢᱟᱥᱮ᱾ ᱟᱭ, ᱪᱮᱫ ᱪᱤᱠᱟᱹᱭᱮᱱᱟ? ᱤᱧᱟᱹᱜ ᱛᱷᱚᱛᱱᱟ ᱨᱮ ᱟᱢ ᱩᱞᱤ ᱫᱟᱜ ᱮᱢ ᱞᱟᱴᱷᱟ ᱠᱮᱜᱼᱟ? ᱵᱟᱝᱟ, ᱵᱟᱝᱟ, ᱤᱧᱟᱹᱜ ᱛᱷᱚᱛᱱᱟ, ᱤᱧᱟᱹᱜ ᱛᱷᱚᱛᱱᱟ ᱨᱮ ᱟᱢ ᱩᱞᱤ ᱫᱟᱜ ᱮᱢ ᱞᱟᱴᱷᱟ ᱠᱮᱜᱼᱟ, ᱦᱮᱸ? ᱦᱳᱭ᱾ ᱥᱟᱞᱟᱢ ᱵᱮᱠᱟᱨ ᱠᱤᱫᱤᱧᱟ᱾ ᱟᱢ ᱫᱚ ᱤᱱᱠᱟᱹ ᱛᱮᱫᱚ ᱵᱟᱞᱟᱝ ᱯᱚᱪᱚᱡ ᱢᱮᱭᱟ᱾ ᱟᱫᱚ? ᱤᱧᱟᱹᱜ ᱩᱞᱤ ᱫᱟᱜ ᱦᱚᱸ ᱟᱢᱟᱜ ᱛᱷᱚᱛᱱᱟ ᱨᱤᱧ ᱞᱟᱴᱷᱟ ᱟᱢᱟ᱾ ᱧᱮᱞᱟᱢ, ᱧᱮᱞᱟᱢ, ᱧᱮᱞᱟᱢ ᱱᱤᱛ ᱜᱮ᱾ ᱪᱮᱫ ᱤᱧ ᱧᱮᱞᱟ? ᱟᱪᱪᱷᱟ, ᱟᱢ ᱪᱮᱫ ᱥᱟᱹᱨᱤ ᱜᱮ ᱤᱧᱟᱹᱜ ᱛᱷᱚᱛᱱᱟ ᱨᱮ ᱩᱞᱤ ᱫᱟᱜ ᱮᱢ ᱞᱟᱴᱷᱟᱭ ᱞᱟᱹᱜᱤᱫ? ᱞᱟᱴᱷᱟᱭ ᱵᱟ, ᱪᱮᱫᱟᱜ ᱟᱢᱮᱢ ᱞᱟᱴᱷᱟ ᱟᱹᱫᱤᱧᱟ, ᱤᱧ ᱫᱚ ᱪᱮᱫ ᱵᱟᱹᱧ ᱞᱟᱴᱷᱟ ᱫᱟᱲᱮᱭᱟᱢᱟ? ᱞᱟᱡᱟᱜ ᱠᱟᱹᱱᱟᱹᱧ᱾ ᱞᱟᱡᱟᱣ, ᱟᱢ ᱠᱷᱟᱱ ᱫᱚ ᱤᱧᱟᱹᱜ ᱮᱠᱷᱮᱱ ᱢᱚᱪᱟ ᱨᱮ ᱩᱞᱤ ᱫᱟᱜ ᱮᱢ ᱞᱟᱴᱷᱟ ᱟᱹᱫᱤᱧᱟ, ᱟᱨ ᱤᱧ ᱠᱷᱟᱱ ᱫᱚ ᱦᱟᱱᱮᱢ ᱴᱩᱴᱩᱨ ᱮᱥᱮᱫᱚᱜ ᱠᱟᱱᱟ᱾ ᱚᱱᱟ ᱴᱩᱴᱩᱨᱤ ᱠᱚ ᱚᱨ ᱪᱷᱟᱲᱟᱣ ᱠᱟᱛᱮ ᱱᱤᱛ ᱜᱮᱞᱟᱝ, ᱱᱤᱛ ᱜᱮᱞᱟᱝ ᱟᱢ ᱠᱚ᱾ ᱪᱤᱠᱟᱹᱛᱮ ᱵᱟᱹᱧ ᱥᱮᱴᱮᱨ ᱫᱟᱲᱮᱭᱟᱢ ᱠᱟᱱᱟ? ᱦᱟᱠ, ᱦᱚᱠ᱾ ᱮᱭ, ᱛᱷᱩ ᱠᱚᱫᱚ ᱵᱟᱝᱟ, ᱩᱞᱤ ᱫᱟᱜ ᱞᱟᱴᱷᱟᱧ ᱢᱮ᱾ ᱦᱟᱯᱮ ᱛᱚᱵᱮ ᱱᱚᱛᱮ ᱨᱤᱧ ᱛᱷᱩ ᱞᱮᱜᱟ᱾ ᱛᱷᱩ᱾ ᱟᱹᱰᱤ ᱡᱳᱨ ᱩᱞᱤ ᱫᱟᱜ ᱞᱟᱴᱷᱟ ᱥᱟᱱᱟᱭᱮᱫ ᱢᱮ᱾ ᱵᱟᱝᱟ, ᱵᱟᱝᱟ, ᱟᱹᱰᱤ ᱡᱳᱨ ᱩᱞᱤ ᱫᱟᱜ ᱢᱟ ᱞᱟᱴᱷᱟ ᱥᱟᱱᱟᱭᱮᱫ ᱢᱮ᱾ ᱦᱮᱸ? ᱢᱮᱱᱫᱟᱭ ᱟᱢ ᱞᱟᱴᱷᱟᱭ ᱵᱟᱠᱷᱟᱱ ᱫᱚᱧ, ᱩᱱᱟᱹᱜ ᱤᱧ ᱴᱨᱮᱱᱤᱝ ᱮᱱᱟ, ᱵᱟᱹᱧ ᱞᱟᱴᱷᱟᱭᱟ ᱟᱫᱚ, ᱦᱮᱸ? ᱮᱭᱟ, ᱤᱧᱤᱡ ᱪᱮᱞᱟ ᱞᱮᱠᱟᱛᱮ ᱟᱢᱤᱧ ᱫᱚᱦᱚ ᱠᱮᱫ ᱢᱮᱭᱟ᱾ ᱦᱚᱸ, ᱦᱮᱸ? ᱦᱚᱸ᱾ ᱮᱭᱟ, ᱱᱚᱜᱼᱚᱭ ᱱᱚᱣᱟ ᱴᱨᱮᱱᱤᱝ, ᱱᱚᱣᱟ ᱩᱞᱤ ᱫᱟᱜ ᱞᱟᱴᱷᱟ ᱴᱨᱮᱱᱤᱝ ᱢᱟ ᱤᱧ ᱢᱟ ᱵᱟᱹᱧ ᱮᱢ ᱠᱟᱣᱟᱫ ᱢᱮᱭᱟ, ᱢᱮᱱᱠᱷᱟᱱ ᱡᱟᱦᱟᱸ ᱨᱮᱜᱮᱢ ᱪᱮᱫ ᱠᱟᱜ, ᱟᱹᱰᱤ ᱱᱟᱯᱟᱭ, ᱟᱹᱰᱤ ᱪᱮᱛᱟᱱᱮᱢ ᱨᱟᱠᱟᱵᱚᱜᱼᱟ ᱢᱤᱫ ᱫᱤᱱ ᱦᱤᱞᱳᱜ᱾ ᱟᱹᱰᱤ ᱜᱟᱱ ᱤᱧ ᱜᱚᱨᱚᱵᱤᱧ ᱟᱹᱭᱠᱟᱹᱣᱮᱫᱟ, ᱥᱟᱹᱨᱤᱜᱮ ᱟᱹᱰᱤ ᱨᱟᱹᱥᱠᱟᱹᱧ ᱵᱩᱡᱷᱟᱹᱣᱮᱫᱟ᱾ ᱨᱟᱹᱥᱠᱟᱹ ᱵᱤᱱ ᱵᱩᱡᱷᱟᱹᱣᱮᱫᱼᱟ ᱥᱮ? ᱦᱮᱸ, ᱟᱹᱰᱤ ᱭᱟ, ᱟᱢᱤᱡ ᱪᱮᱞᱟ ᱠᱟᱛᱮ ᱤᱧ ᱩᱱᱟᱹᱜ ᱦᱟᱭᱮᱥᱴ ᱮᱱᱟᱹᱧ᱾ ᱟᱹᱰᱤ ᱵᱮᱥ ᱠᱟᱹᱢᱤ ᱛᱟᱢ, ᱤᱧ ᱪᱮᱫ ᱠᱟᱜᱼᱟ, ᱚᱱᱟᱜᱮ ᱟᱹᱰᱤ ᱨᱟᱹᱥᱠᱟᱹᱧ ᱵᱩᱡᱷᱟᱹᱣᱟ᱾ ᱢᱤᱫᱴᱟᱝ ᱠᱟᱹᱢᱤ ᱢᱮ᱾ ᱦᱮᱸ᱾ ᱱᱚᱰᱮ ᱫᱚ ᱱᱚᱣᱟ ᱩᱞᱤ ᱫᱟᱜ ᱞᱟᱴᱷᱟ ᱠᱟᱹᱢᱤ ᱠᱚᱫᱚ ᱵᱟᱭ ᱴᱷᱤᱠ ᱠᱟᱱᱟ, ᱱᱚᱣᱟ ᱫᱚ ᱤᱧᱟᱹᱜ ᱚᱲᱟᱜ ᱠᱟᱱᱟ, ᱵᱩᱡᱷᱟᱹᱣ? ᱦᱮᱸ᱾ ᱟᱨ ᱚᱲᱟᱜ ᱨᱮ ᱠᱩᱢᱟᱹᱝ ᱠᱩᱲᱤ ᱢᱮᱱᱟᱭᱟ, ᱦᱟᱨᱟ ᱛᱚᱨᱟ ᱠᱩᱢᱟᱹᱝ ᱠᱩᱲᱤ, ᱦᱟᱨᱟ ᱡᱩᱣᱟᱹᱱ ᱠᱩᱢᱟᱹᱝ ᱠᱩᱲᱤ, ᱧᱮᱞ ᱠᱟᱫᱮ ᱜᱮ᱾ ᱦᱮᱸ, ᱩᱱᱤ ᱡᱩᱫᱤ ᱧᱮᱞ ᱢᱮᱭᱟᱭ ᱱᱚᱝᱠᱟ ᱚᱠᱛᱚ ᱨᱮ, ᱩᱱᱤ ᱦᱚᱸ ᱟᱡᱟᱜ ᱢᱚᱱᱮ ᱵᱷᱤᱛᱤᱨ ᱨᱮ ᱚᱠᱟ ᱞᱮᱠᱟ ᱪᱚᱝ ᱮ ᱵᱩᱡᱷᱟᱹᱣᱟᱭ᱾ ᱚᱱᱟ ᱠᱷᱟᱹᱛᱤᱨ ᱟᱢ ᱫᱚ ᱱᱩᱭ ᱠᱩᱲᱤ ᱤᱫᱤ ᱠᱟᱛᱮ ᱫᱚ ᱦᱟᱱᱛᱮ ᱜᱟᱰᱟ ᱟᱲᱮ ᱥᱮᱫ ᱜᱮ ᱥᱮᱱᱚᱜ ᱢᱮ, ᱦᱟᱱᱟ ᱜᱟᱰᱟ ᱫᱷᱟᱨᱮ ᱥᱮᱫ ᱨᱮᱜᱮ, ᱚᱱᱛᱮ ᱨᱮᱜᱮ ᱩᱞᱤ ᱫᱟᱜ ᱫᱚ ᱮᱢᱟᱭ ᱢᱮ᱾ ᱱᱚᱰᱮ ᱫᱚ ᱵᱟᱝᱟ, ᱠᱩᱢᱟᱹᱝ ᱠᱩᱲᱤ ᱰᱤᱥᱴᱟᱵᱚᱜᱼᱟᱭ, ᱵᱩᱡᱷᱟᱹᱣ? ᱥᱮᱱᱚᱜ ᱵᱤᱱ, ᱦᱮᱸ? ᱦᱮᱸ, ᱱᱩᱭ ᱵᱤᱴᱤ ᱵᱟᱭ ᱵᱩᱡᱷᱟᱹᱣ ᱫᱟᱲᱮᱭᱟᱜ ᱠᱟᱱᱟ ᱪᱮᱫ ᱪᱚᱝ᱾ ᱤᱧ ᱪᱮᱫ ᱤᱧ ᱞᱟᱹᱭᱮᱜᱼᱟ ᱢᱟᱥᱮ, ᱮ ᱵᱤᱴᱤ? ᱥᱮᱱᱚᱜ ᱵᱤᱱ ᱚᱱᱛᱮ, ᱦᱮᱸ, ᱱᱚᱰᱮ ᱫᱚ ᱠᱩᱢᱟᱹᱝ ᱠᱩᱲᱤ ᱛᱤᱧ ᱦᱮᱱᱟᱭᱟ, ᱵᱩᱡᱷᱟᱹᱣ? ᱵᱩᱡᱷᱟᱹᱣ ᱠᱮᱜᱼᱟ ᱵᱤᱱ? ᱦᱳᱭ, ᱥᱮᱱᱚᱜ ᱵᱤᱱ ᱚᱱᱮ ᱚᱱᱛᱮ, ᱦᱮᱸ, ᱚᱱᱟ ᱜᱟᱰᱟ ᱟᱲᱮ ᱥᱮᱫ, ᱦᱳᱭ, ᱦᱳᱭ᱾ ᱮᱛᱮ ᱠᱩᱢᱟᱹᱝ, ᱟᱢ ᱜᱮ ᱵᱟ, ᱟᱢ ᱜᱮ ᱱᱚᱰᱮ ᱫᱚ ᱱᱩᱭ ᱪᱮᱞᱟ ᱥᱟᱞᱟᱜ ᱫᱚ ᱱᱚᱰᱮ ᱵᱤᱱ ᱪᱮᱫ ᱵᱤᱱ ᱪᱤᱠᱟᱹᱭᱮᱜᱼᱟ ᱢᱟᱥᱮ? ᱩᱞᱤ ᱫᱟᱜ ᱵᱤᱱ ᱟᱹᱠᱷᱨᱤᱧ ᱠᱤᱨᱤᱧᱮᱜᱼᱟ, ᱟᱹᱠᱷᱨᱤᱧ ᱠᱤᱨᱤᱧᱮᱜᱼᱟ᱾ ᱱᱚᱰᱮ ᱵᱮᱯᱟᱨ ᱵᱤᱱ ᱪᱟᱹᱞᱩ ᱠᱟᱜᱼᱟ ᱵᱟ? ᱦᱮᱸ? ᱠᱤᱨᱤᱧ ᱟᱹᱠᱷᱨᱤᱧ ᱫᱚ ᱪᱮᱫ ᱱᱚᱣᱟ ᱩᱞᱤ ᱫᱟᱜ ᱵᱮᱯᱟᱨ? ᱟᱨ ᱜᱩᱨᱩ, ᱟᱢ ᱜᱮᱛᱚᱢ ᱪᱮᱫ ᱟᱠᱟᱫᱤᱧ ᱱᱚᱣᱟ ᱞᱳᱵᱷ ᱡᱤᱱᱤᱥ ᱠᱚᱢᱟ, ᱟᱫᱚ ᱤᱧᱮᱢ ᱪᱮᱫ ᱮᱢ ᱠᱩᱞᱤᱭᱤᱧ ᱠᱟᱱᱟ? ᱤᱧᱤᱧ ᱢᱮᱛᱟᱫ ᱢᱮᱭᱟ ᱡᱮ ᱡᱟᱦᱟᱸᱭ ᱩᱞᱤ ᱫᱟᱜ ᱮ ᱮᱢᱟᱢᱟᱭ, ᱩᱱᱤ ᱚᱱᱟ ᱩᱞᱤ ᱫᱟᱜ ᱟᱨᱦᱚᱸ ᱟᱹᱠᱷᱨᱤᱧ ᱨᱩᱣᱟᱹᱲᱟᱭ ᱢᱮ᱾ ᱦᱟᱞᱟ ᱨᱩᱣᱟᱹᱲ, ᱦᱟᱞᱟ ᱨᱩᱣᱟᱹᱲ ᱫᱩᱥᱨᱟ ᱦᱩᱭᱩᱜᱼᱟ᱾ ᱦᱟᱸᱜ ᱠᱤᱨᱤᱧ ᱢᱮ, ᱟᱨᱦᱚᱸ ᱟᱹᱠᱷᱨᱤᱧ ᱢᱮ᱾ ᱟᱹᱠᱷᱨᱤᱧ ᱦᱩᱭᱩᱜᱼᱟ᱾ ᱵᱟ᱾ ᱟᱨ ᱟᱢ ᱫᱚ, ᱟᱢ ᱢᱟ ᱚᱲᱟᱜ ᱨᱮ ᱛᱟᱦᱮᱱ ᱦᱚᱲ, ᱟᱢ ᱫᱚ ᱱᱩᱭ ᱪᱮᱞᱟ ᱴᱷᱮᱱ ᱫᱚ ᱚᱠᱟᱛᱮᱢ ᱦᱮᱡ ᱟᱠᱟᱱᱟ ᱢᱟᱥᱮ? ᱱᱚᱛᱮ ᱫᱚ ᱱᱩᱭᱟᱜ ᱯᱷᱤᱜᱟᱨ ᱧᱮᱞᱛᱮ, ᱱᱩᱭᱟᱜ ᱵᱚᱰᱤ ᱧᱮᱞᱛᱮ ᱱᱚᱛᱮ ᱫᱚᱧ ᱦᱮᱡ ᱞᱮᱱ ᱛᱟᱦᱮᱸᱫ᱾ ᱱᱩᱭᱟᱜ ᱵᱚᱰᱤ ᱧᱮᱞᱛᱮ ᱟᱢᱮᱢ ᱦᱮᱡ ᱞᱮᱱᱟ? ᱦᱳᱭ᱾ ᱱᱚᱜᱼᱚ ᱱᱟ ᱵᱚᱰᱤ ᱵᱟ, ᱱᱚᱜᱼᱚ ᱱᱟ᱾ ᱢᱟᱥᱮ ᱤᱥᱤᱲ ᱢᱮ᱾ ᱦᱳᱭ, ᱱᱚᱣᱟ ᱜᱮ᱾ ᱭᱟ, ᱱᱚᱣᱟ ᱢᱟ, ᱱᱚᱜᱼᱚ ᱱᱚᱣᱟ ᱫᱚ ᱵᱚᱰᱤ ᱥᱮ ᱱᱚᱣᱟ ᱫᱚ ᱫᱷᱟᱫᱨᱟ ᱰᱟᱝᱨᱟ ᱜᱟᱹᱰᱤ? ᱦᱮᱸ? ᱚᱱᱟ ᱪᱮᱪᱤᱥ ᱠᱚ ᱵᱟᱢ ᱧᱮᱞᱮᱫᱼᱟ? ᱱᱚᱜᱼᱚ ᱱᱚᱣᱟ ᱫᱚ ᱪᱮᱫ ᱥᱤᱠᱥ ᱯᱮᱠ ᱮᱢ ᱢᱮᱛᱟᱜ ᱠᱟᱱᱟ? ᱱᱚᱣᱟ ᱢᱟ ᱯᱟᱸᱡᱟᱨ ᱡᱟᱝ᱾ ᱱᱚᱣᱟ ᱠᱚ ᱪᱮᱪᱤᱥ ᱠᱚᱫᱚ ᱡᱷᱚᱛᱚ ᱰᱷᱤᱞ ᱪᱟᱵᱟ ᱟᱠᱟᱱᱟ, ᱱᱚᱴ ᱠᱚ ᱵᱟᱹᱱᱩᱜ ᱠᱟᱜᱼᱟ, ᱵᱩᱡᱷᱟᱹᱣ᱾ ᱱᱚᱣᱟ ᱜᱟᱹᱰᱤ ᱨᱮᱢ ᱫᱮᱡᱚᱜᱼᱟ ᱡᱩᱫᱤ, ᱟᱛᱨᱟ ᱦᱚᱨ ᱨᱮᱜᱮ ᱟᱢ ᱫᱚᱢ ᱵᱟᱝᱟ ᱠᱩᱢᱟᱹᱝ᱾ ᱦᱮᱸ? ᱵᱟᱝ ᱜᱮ᱾ ᱵᱟᱢ ᱛᱩᱢᱵᱩᱫᱚᱜᱼᱟ? ᱮᱱᱛᱮ ᱨᱮᱦᱚᱸ ᱱᱚᱣᱟ ᱪᱮᱪᱤᱥ ᱜᱮᱢ ᱠᱩᱥᱤᱭᱟᱜ ᱠᱟᱱᱟ? ᱦᱳᱭ, ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱫᱷᱟᱫᱨᱟ ᱥᱟᱜᱟᱲ ᱜᱟᱹᱰᱤ ᱜᱮᱢ ᱠᱩᱥᱤᱭᱟᱜ ᱠᱟᱱᱟ? ᱟᱹᱰᱤ ᱪᱮᱦᱨᱟ ᱧᱮᱞᱚᱜ ᱠᱟᱱ ᱫᱚ᱾ ᱟᱢ ᱢᱚᱱᱮ ᱢᱚᱱᱮ ᱛᱮᱢ ᱞᱟᱹᱭᱮᱜᱼᱟ, ᱤᱧ ᱜᱮ ᱥᱟᱦᱨᱩᱠ ᱠᱷᱟᱱ, ᱥᱟᱦᱨᱩᱠ ᱠᱷᱟᱱ᱾ ᱥᱚᱞᱢᱚᱱ ᱠᱷᱟᱱ, ᱥᱟᱦᱨᱩᱠ ᱠᱷᱟᱱ ᱫᱚᱢ ᱵᱷᱟᱹᱵᱤᱜ ᱠᱟᱱᱟ ᱵᱟᱝ? ᱪᱤᱞᱤᱢ ᱵᱷᱟᱹᱵᱤ ᱠᱤᱫᱤᱧᱟ? ᱪᱤᱞᱤᱢ ᱵᱷᱟᱹᱵᱤ ᱠᱤᱫᱤᱧᱟ? ᱟᱭᱳ, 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 ᱟᱭᱳ᱾ ᱦᱮᱸ? ᱦᱮᱸ? ᱪᱤᱞᱤᱢ ᱢᱚᱱᱮ ᱠᱮᱜᱼᱟ, ᱦᱮᱸ? ᱫᱮᱥᱟ, ᱫᱮᱥᱟ, ᱫᱮᱥᱟ ᱱᱚᱣᱟ ᱯᱷᱳᱱ ᱫᱚ᱾ ᱯᱷᱳᱱ, ᱯᱷᱳᱱ ᱪᱤᱠᱟᱹ? ᱯᱩᱞᱤᱥ ᱤᱧ ᱯᱷᱳᱱ ᱟᱠᱚ᱾ ᱮ, ᱠᱩᱢᱟᱹᱝ, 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 ᱠᱩᱢᱟᱹᱝ᱾ ᱦᱮᱸ? ᱦᱟᱯᱮ, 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 ᱦᱟᱯᱮ᱾ ᱪᱮᱫ, ᱪᱮᱫ? ᱯᱷᱳᱱ ᱟᱠᱚ ᱢᱮ, ᱯᱷᱳᱱ ᱟᱠᱚ ᱢᱮ᱾ ᱢᱟ, ᱢᱟ, ᱞᱚᱜᱚᱱ ᱯᱷᱳᱱ ᱟᱠᱚ ᱢᱮ, ᱞᱚᱜᱚᱱ ᱯᱷᱳᱱ ᱟᱠᱚ ᱢᱮ᱾ ᱞᱚᱜᱚᱱ? ᱦᱳᱭ᱾ ᱚᱱᱟ ᱵᱟᱠᱷᱨᱟ ᱡᱟᱸᱜᱟ ᱵᱤᱱ ᱡᱚᱴᱮᱫᱟ? ᱦᱚᱸ, ᱦᱚᱸ᱾ ᱞᱚᱜᱚᱱ ᱯᱷᱳᱱ ᱵᱟᱠᱷᱨᱟ? ᱞᱚᱜᱚᱱ ᱯᱷᱳᱱ ᱵᱟᱠᱷᱨᱟ᱾ ᱪᱮᱫ ᱠᱷᱟᱹᱛᱤᱨ? ᱮᱭᱟ, ᱵᱟᱢ ᱴᱷᱤᱠᱟᱹ ᱫᱟᱲᱮᱭᱟᱜ ᱠᱟᱱᱟ ᱠᱟᱛᱷᱟᱴᱟᱜ᱾ ᱠᱟᱛᱷᱟ ᱫᱚ ᱦᱩᱭᱩᱜ ᱠᱟᱱᱟ, ᱟᱢ ᱡᱩᱫᱤ ᱯᱩᱞᱤᱥ ᱮᱢ ᱯᱷᱳᱱ ᱟᱠᱚᱣᱟ, ᱮᱱᱠᱷᱟᱱ ᱫᱚ ᱟᱹᱞᱤᱧᱟᱜ ᱠᱳᱨᱴ ᱢᱮᱨᱮᱡᱽ ᱦᱩᱭᱩᱜᱼᱟ᱾ ᱮᱭᱟ, ᱤᱧᱟᱜ ᱯᱟᱨᱟ ᱱᱤᱛᱚᱜ 24 ᱵᱚᱪᱷᱚᱨ᱾ ᱤᱧᱟᱜ 18 ᱵᱚᱪᱷᱚᱨ ᱯᱟᱨᱚᱢ ᱟᱠᱟᱱᱟ ᱯᱟᱨᱟ᱾ ᱚ, ᱦᱳᱭ, ᱦᱳᱭ, ᱚᱱᱟ ᱢᱟᱧ ᱦᱤᱲᱤᱧ ᱞᱮᱫᱼᱟ᱾ ᱟᱫᱚ? ᱯᱩᱞᱤᱥᱤᱧ ᱯᱷᱳᱱ ᱟᱠᱚ, ᱩᱱᱠᱩ ᱢᱟ ᱦᱟᱸᱜ ᱥᱟᱸᱜᱮ ᱥᱟᱝ ᱠᱳᱨᱴ ᱢᱮᱨᱮᱡᱽ ᱠᱟᱛᱷᱟ ᱠᱚ ᱞᱟᱹᱭᱟ᱾ ᱠᱳᱨᱴ ᱢᱮᱨᱮᱡᱽ, ᱯᱩᱨᱟᱹ ᱟᱹᱞᱤᱧᱟᱜ ᱠᱷᱚᱨᱪᱚ ᱵᱟᱹᱱᱩᱜᱼᱟ ᱭᱟ᱾ ᱟᱨ ᱚᱲᱟᱜ ᱨᱮᱞᱤᱧ ᱵᱟᱯᱞᱟᱜ ᱠᱷᱟᱱ ᱟᱹᱰᱤ ᱜᱟᱱ ᱠᱷᱚᱨᱪᱚ᱾ ᱮ ᱠᱩᱢᱟᱹᱝ, ᱢᱟᱭᱟ ᱛᱟᱞᱟᱝ ᱯᱷᱳᱱ ᱢᱮ, ᱯᱷᱳᱱ ᱢᱮ, ᱯᱷᱳᱱ ᱢᱮ᱾ ᱵᱟᱹᱧ ᱯᱷᱳᱱᱟ᱾ ᱢᱟ, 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 ᱯᱷᱳᱱ ᱢᱮ, ᱯᱷᱳᱱ ᱢᱮ᱾ ᱵᱟᱝ, ᱟᱢ ᱥᱟᱵ, ᱵᱟᱹᱧ ᱯᱷᱳᱱᱟ᱾ ᱵᱟᱹᱧ ᱯᱷᱳᱱᱟ, ᱵᱟᱹᱧ ᱯᱷᱳᱱᱟ᱾ ᱱᱤᱛᱚᱜ ᱪᱮᱫ ᱮᱢ ᱰᱤᱥᱟᱭᱤᱰᱟ, ᱞᱚᱜᱚᱱ ᱞᱟᱹᱭ ᱢᱮ᱾ ᱪᱮᱫ ᱤᱧ ᱰᱤᱥᱟᱭᱤᱰᱟ? ᱦᱚᱸ᱾ ᱭᱟ, ᱪᱮᱫ ᱟᱫᱚᱧ ᱰᱤᱥᱟᱭᱤᱰᱟ? ᱤᱧ ᱱᱤᱛᱚᱜ ᱱᱟᱥᱮᱱᱟᱜ ᱤᱧ ᱡᱟᱹᱯᱤᱫᱟ᱾ ᱦᱚᱸ᱾ 1 ᱥᱮᱠᱮᱱᱰ ᱵᱷᱤᱛᱤᱨ ᱨᱮ ᱱᱚᱸᱰᱮ ᱠᱷᱚᱱ ᱞᱚᱜᱚᱱ ᱩᱴᱷᱟᱹᱜ ᱵᱤᱱ, ᱵᱟᱠᱷᱟᱡ ᱫᱚ ᱪᱷᱩᱨᱤ ᱠᱚ, ᱫᱟᱹᱣᱞᱤ ᱠᱚ, ᱠᱟᱹᱴᱨᱤ ᱠᱚ, ᱪᱮᱫ ᱵᱤᱱᱴᱷᱤ ᱠᱚ ᱟᱹᱜᱩ ᱠᱟᱛᱮ ᱤᱧ ᱢᱟᱜ ᱠᱷᱤᱫᱤ ᱠᱷᱤᱫᱤ ᱵᱤᱱᱟ ᱦᱟᱸᱜ, ᱵᱩᱡᱷᱟᱹᱣ? ᱩᱴᱷᱟᱹᱜ ᱵᱤᱱ ᱞᱚᱜᱚᱱ᱾ ᱱᱤᱛᱤᱧ ᱡᱟᱹᱯᱤᱫᱮᱜᱼᱟ, ᱤᱧ ᱟᱹᱵᱤᱱᱟᱜ ᱢᱮᱫᱦᱟ ᱵᱟᱝ ᱧᱮᱞ ᱥᱟᱱᱟᱧ ᱠᱟᱱᱟ᱾ ᱯᱩᱨᱟᱹᱧ ᱡᱟᱹᱯᱤᱫ ᱩᱛᱟᱹᱨ ᱠᱮᱜᱼᱟ᱾ ᱪᱮᱫ ᱭᱟ ᱰᱷᱩᱨᱩ ᱰᱷᱩᱨᱩ ᱵᱤᱱ ᱠᱚᱭᱚᱜ ᱠᱟᱫᱤᱧᱟ? ᱟᱪᱪᱷᱟ ᱠᱩᱢᱟᱹᱝ, ᱟᱢ ᱫᱚᱢ ᱡᱟᱹᱯᱤᱫ ᱠᱮᱜᱼᱟ, ᱦᱮᱸ? ᱦᱮᱸ᱾ ᱟᱫᱚ ᱟᱹᱞᱤᱧ ᱫᱚ ᱚᱱᱮ ᱢᱤᱫ ᱰᱚᱸᱰᱮᱠ ᱮᱢ ᱡᱟᱹᱯᱤᱫ ᱠᱮᱜᱼᱟ᱾ ᱟᱹᱞᱤᱧ ᱱᱤᱝᱠᱟᱹ ᱛᱟᱲᱟᱢ ᱵᱟᱲᱟ ᱛᱮᱜᱮ ᱟᱢ ᱢᱟᱢ ᱵᱮᱸᱜᱮᱫᱟ᱾ ᱟᱫᱚ ᱪᱤᱠᱟᱹ ᱛᱮᱞᱤᱧ ᱟᱹᱞᱤᱧ ᱫᱚ ᱵᱷᱩᱛ ᱥᱮ ᱵᱚᱸᱜᱟᱢ ᱧᱟᱢ ᱠᱮᱫ ᱞᱤᱧᱟ? ᱟᱹᱞᱤᱧ ᱫᱚ ᱪᱮᱫ ᱞᱤᱧ ᱪᱷᱟᱱᱚᱜᱼᱟ? ᱡᱟᱹᱯᱤᱫᱟᱢ ᱵᱮᱸᱜᱮᱫᱟᱢ ᱥᱚᱸᱜᱮ ᱞᱤᱧ ᱚᱴᱟᱝᱚᱜᱼᱟ, ᱪᱤᱞᱤᱢ ᱧᱟᱢ ᱠᱮᱫ ᱞᱤᱧᱟ? ᱟᱹᱵᱤᱱ ᱫᱚ ᱵᱟᱝ ᱥᱮᱱᱚᱜ ᱥᱟᱱᱟᱭᱮᱫ ᱵᱤᱱᱟ, ᱱᱚᱸᱰᱮ ᱜᱮ ᱵᱩᱥᱛᱤ ᱵᱚᱥᱟᱣ ᱥᱟᱱᱟᱭᱮᱫ ᱵᱤᱱᱟ᱾ ᱪᱟᱞᱟᱜ ᱟᱹᱞᱤᱧ, ᱪᱟᱞᱟᱜ ᱟᱹᱞᱤᱧ, ᱪᱟᱞᱟᱜ ᱟᱹᱞᱤᱧ, ᱪᱟᱞᱟᱜ ᱟᱹᱞᱤᱧ, ᱪᱟᱞᱟᱜ ᱟᱹᱞᱤᱧ, ᱪᱟᱞᱟᱜ ᱟᱹᱞᱤᱧ, ᱪᱟᱞᱟᱜ, ᱪᱚ, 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 ᱪᱚ᱾ ᱞᱚᱜᱚᱱ ᱩᱴᱷᱟᱹᱜ ᱵᱤᱱ᱾ ᱮ ᱠᱩᱢᱟᱹᱝ᱾ ᱦᱮᱸ? ᱵᱟᱠᱷᱟᱱ ᱫᱚ ᱚᱱᱟ ᱠᱩᱰᱟᱹᱢ ᱥᱮᱫ ᱨᱮᱦᱚᱸ ᱞᱤᱧ ᱛᱟᱦᱮᱱᱟ ᱥᱮ᱾ ᱠᱩᱰᱟᱹᱢ ᱥᱮᱫ ᱨᱮ? ᱦᱳᱭ᱾ ᱠᱩᱰᱟᱹᱢ ᱥᱮᱫ ᱨᱮ ᱛᱟᱦᱮᱸ ᱥᱟᱱᱟᱭᱮᱫ ᱢᱮᱭᱟ? ᱚᱱᱟ ᱡᱩᱫᱤᱢ ᱩᱭᱦᱟᱹᱨ ᱠᱮᱭᱟ, ᱚᱲᱟᱜ ᱨᱮᱜᱮᱢ ᱛᱟᱦᱮᱸ ᱠᱚᱜᱼᱟ᱾ ᱤᱧ ᱡᱮ ᱜᱤᱫᱽᱨᱟᱹ ᱠᱷᱚᱡ ᱡᱮ ᱦᱟᱨᱟ ᱵᱩᱨᱩ ᱠᱮᱫ ᱢᱤᱭᱟᱹᱧ, ᱪᱟᱥ ᱵᱟᱹᱫᱽ ᱨᱮ ᱤᱧ ᱡᱮ ᱦᱩᱲᱩ ᱠᱟᱹᱴᱤᱡ ᱠᱟᱹᱴᱤᱡ ᱫᱟᱨᱮ ᱠᱷᱚᱡ, ᱦᱩᱰᱤᱧ ᱦᱩᱰᱤᱧ ᱫᱟᱨᱮ ᱠᱷᱚᱡ ᱫᱟᱜ ᱠᱚ ᱮᱢ ᱠᱟᱛᱮᱧ ᱦᱟᱨᱟ ᱵᱩᱨᱩ ᱠᱮᱜᱼᱟ᱾ ᱱᱤᱛᱚᱜ ᱚᱱᱟ ᱪᱟᱥ ᱵᱟᱹᱫᱽ ᱨᱮ, ᱪᱟᱥ ᱵᱟᱹᱫᱽ ᱨᱮ ᱚᱱᱟ ᱦᱩᱲᱩ ᱡᱚᱢ ᱵᱟᱠᱷᱨᱟ ᱫᱚ ᱟᱨ ᱢᱤᱫᱴᱟᱝ ᱦᱟᱸᱰᱮ ᱠᱷᱚᱡ ᱥᱚᱸᱰᱷᱚ ᱚᱠᱟ ᱠᱷᱚᱱ ᱪᱚᱝ ᱮ ᱠᱟᱢᱥᱟᱣ ᱥᱮᱴᱮᱨ ᱮᱱᱟ᱾ ᱦᱮᱸ? ᱵᱩᱡᱷᱟᱹᱣ ᱫᱟᱲᱮᱭᱟᱜ ᱠᱟᱱᱟᱢ? ᱚᱱᱟ ᱠᱷᱟᱹᱛᱤᱨ ᱱᱤᱛᱚᱜ ᱫᱚ ᱡᱟᱦᱟᱸ ᱥᱮᱫ ᱜᱮ ᱥᱮᱱᱚᱜ ᱵᱤᱱ, ᱟᱢ ᱦᱚᱸ ᱡᱟᱦᱟᱸ ᱥᱮᱫ ᱥᱮᱱᱚᱜ ᱢᱮ, ᱟᱨ ᱩᱱᱤ ᱪᱟᱹᱪᱤᱥ ᱧᱮᱞ ᱠᱟᱛᱮ ᱚᱠᱟᱛᱮᱢ ᱥᱮᱱᱚᱜ ᱠᱟᱱᱟ, ᱡᱩᱫᱤ ᱟᱛᱨᱟ ᱦᱚᱨ ᱨᱮ ᱵᱟᱢ ᱦᱩᱡᱩᱲ ᱧᱩᱨ ᱟᱠᱟᱱᱟ, ᱛᱚᱵᱮ ᱦᱟᱸᱜ ᱮᱢ ᱴᱷᱤᱠᱟᱹᱧᱟ᱾ ᱩᱴᱷᱟᱹᱣ ᱵᱤᱱ ᱫᱩ ᱞᱚᱜᱚᱱ᱾ ᱠᱩᱢᱟᱹᱝ, ᱵᱟᱠᱷᱟᱱ ᱚᱱᱟ ᱜᱚᱲᱟ ᱨᱮ ᱛᱟᱹᱱᱤᱡ ᱨᱮᱦᱚᱸ ᱞᱤᱧ ᱛᱟᱦᱮᱱᱟ ᱥᱮ᱾ ᱜᱚᱲᱟ ᱨᱮ? ᱥᱟᱲᱟ, ᱦᱩᱲᱩᱧ ᱛᱚᱲᱟ ᱠᱮᱜᱼᱟ ᱤᱧ, ᱦᱩᱲᱩᱧ ᱛᱚᱲᱟ ᱠᱮᱜᱼᱟ ᱤᱧ, ᱟᱨᱦᱚᱸᱧ ᱨᱚᱦᱚᱭ ᱠᱮᱜᱼᱟ ᱤᱧ ᱜᱮ, ᱤᱧ ᱜᱮ ᱟᱨᱦᱚᱸᱧ ᱜᱮᱞᱮ ᱵᱤᱞᱤ ᱦᱚᱪᱚ ᱠᱮᱜᱼᱟ᱾ ᱪᱮᱫ ᱤᱧ ᱞᱟᱹᱭᱟ ᱢᱟᱥᱮ, ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱵᱮᱥ ᱴᱷᱤᱠ ᱥᱚᱵᱚᱫ ᱢᱮ, ᱵᱮᱥ ᱴᱷᱤᱠ ᱥᱚᱵᱚᱫ ᱢᱮ᱾ ᱚᱠᱟ ᱞᱮᱠᱟᱢ ᱥᱚᱵᱚᱫᱮᱜᱼᱟ? ᱵᱷᱟᱹᱜᱤ ᱴᱷᱤᱠ ᱥᱚᱵᱚᱫ ᱢᱮ᱾ ᱱᱚᱝᱠᱟ ᱛᱮᱫᱚ ᱡᱚᱸᱫᱽᱨᱟ ᱵᱟᱝ ᱥᱮᱱᱚᱜᱼᱟ᱾ ᱵᱷᱟᱹᱜᱤ ᱴᱷᱤᱠ ᱛᱟᱣᱟ ᱟᱛᱮᱢ ᱥᱚᱵᱚᱫ ᱢᱮ᱾ ᱤᱭᱟᱹ, ᱡᱳᱨ ᱛᱚ ᱟᱞᱚᱢ ᱥᱚᱵᱚᱫᱟ, ᱵᱟᱠᱷᱟᱡ ᱚᱱᱟ ᱠᱚ ᱡᱷᱚᱛᱚ ᱪᱤᱨᱟᱹ ᱪᱟᱵᱟᱜᱼᱟ᱾ ᱵᱟᱹᱭ ᱵᱟᱹᱭ ᱧᱚᱜ ᱥᱚᱵᱚᱫ ᱢᱮ, ᱡᱚᱸᱫᱽᱨᱟ ᱪᱟᱵᱟᱜ ᱫᱚᱨᱠᱟᱨ᱾ ᱦᱮᱸ, ᱱᱚᱜᱼᱚᱭ ᱱᱚᱣᱟ ᱢᱤᱫᱴᱟᱝ ᱜᱮᱧᱡᱤ ᱥᱟᱯᱷᱟ ᱠᱟᱜ ᱛᱤᱧ ᱢᱮ, ᱞᱚᱜᱚᱱ ᱧᱚᱜ ᱥᱟᱯᱷᱟᱭ ᱢᱮ, ᱵᱩᱡᱷᱟᱹᱣ? ᱟᱨ ᱱᱚᱣᱟ ᱡᱳᱨ ᱟᱞᱚᱢ ᱥᱚᱵᱚᱫᱟ, ᱱᱚᱣᱟ ᱪᱤᱨᱟᱹᱜᱼᱟ ᱵᱟᱠᱷᱟᱡ ᱦᱟᱸᱜ᱾ ᱦᱩᱭᱱᱟ? ᱦᱮᱸ, ᱦᱮᱸ, ᱦᱮᱸ᱾ ᱫᱩ, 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 ᱫᱩ᱾ ᱟᱨᱮ, ᱟᱨᱮ, ᱭᱟ, ᱱᱩᱭ ᱦᱟᱲᱟᱢ ᱢᱟ ᱚᱲᱮᱡᱟᱜ ᱮ ᱮᱢ ᱟᱠᱟᱫᱤᱧᱟ᱾ ᱟᱨ ᱚᱲᱮᱡᱟᱜ ᱮᱢ ᱠᱟᱛᱮ ᱢᱤᱛᱟᱹᱧ ᱠᱟᱱᱟ, "ᱡᱳᱨ ᱟᱞᱚᱢ ᱪᱚᱠᱞᱟᱣᱟ, ᱟᱨ ᱡᱳᱨᱮᱢ ᱪᱚᱠᱞᱟᱣ ᱞᱮᱠᱷᱟᱱ ᱚᱲᱮᱡᱚᱜᱼᱟ᱾" ᱭᱟ, ᱚᱲᱮᱡ ᱵᱚᱨᱟ ᱛᱟ ᱮᱢ ᱟᱠᱟᱫᱤᱧ ᱫᱚᱢ, ᱱᱚᱣᱟ ᱫᱚ ᱚᱲᱮᱡᱚᱜᱼᱟ ᱵᱟᱝᱟ ᱪᱮᱛᱟ? ᱚᱱᱟ ᱚᱲᱮᱡᱟᱜ ᱢᱟ ᱮᱢ ᱟᱠᱟᱫᱤᱧᱟ, ᱱᱤᱛᱚᱜ ᱢᱟ ᱱᱟᱦᱟᱜ ᱱᱚᱣᱟᱧ ᱨᱚᱦᱚᱲᱟ, ᱱᱚᱣᱟ ᱧᱮᱞ ᱞᱮᱠᱷᱟᱱ ᱟᱨᱦᱚᱸ ᱱᱟᱦᱟᱜ ᱨᱚᱦᱮᱫᱟ᱾ ᱡᱟᱦᱟᱸ ᱞᱮᱯᱲᱟᱭᱮᱱ ᱜᱮ, ᱟᱢ ᱚᱲᱮᱡ ᱠᱟᱛᱮᱢ ᱮᱢ ᱟᱠᱟᱫ ᱦᱟᱲᱟᱢ, ᱤᱧᱟᱹᱜ ᱫᱚ ᱪᱮᱫ ᱪᱟᱞᱟᱜ ᱠᱟᱱᱟ? ᱯᱮ, ᱥᱚᱵᱚᱫ ᱞᱮᱜᱤᱧ, ᱟᱫᱚ ᱡᱟᱦᱟᱸ ᱜᱚᱫ ᱟᱠᱟᱱ ᱜᱮ᱾ ᱚᱠᱟ ᱞᱮᱠᱟᱢ ᱥᱚᱵᱚᱫᱮᱜᱼᱟ, ᱦᱮᱸ? ᱵᱮᱥ ᱞᱮᱠᱟ ᱥᱚᱵᱚᱫ ᱢᱮ, ᱩᱱᱤ ᱦᱟᱲᱟᱢᱟᱜ ᱚᱲᱮᱡ ᱮᱢᱟᱱ ᱛᱟᱭᱟ᱾ ᱟᱨ ᱱᱮ, ᱚᱱᱟᱢ ᱥᱚᱵᱚᱫ ᱦᱩᱭᱟ, ᱱᱚᱣᱟ ᱯᱟᱹᱨᱤ ᱥᱚᱵᱚᱫ ᱢᱮ᱾ ᱟᱞᱚᱢ ᱚᱲᱮᱡ ᱵᱟᱲᱟᱭ ᱛᱤᱧᱟ, ᱵᱟᱠᱷᱟᱱ ᱞᱟᱝ ᱮᱢᱟᱢᱟ ᱦᱟᱸᱜ᱾ ᱦᱚᱸ, ᱦᱚᱸ, ᱫᱩ, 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 ᱫᱩ᱾ ᱥᱚᱵᱚᱫ ᱞᱮᱠᱷᱟᱡ᱾ ᱚᱠᱟ ᱞᱮᱠᱟᱱ ᱦᱚᱲ ᱠᱚᱴᱷᱮᱱᱤᱧ ᱯᱟᱲᱟᱣᱮᱱᱟ᱾ ᱦᱮᱛᱮᱭᱟ, ᱩᱱᱤ ᱦᱟᱲᱟᱢᱮ ᱦᱮᱡ ᱮᱱᱟ, ᱩᱱᱤ ᱢᱮᱛᱟ ᱦᱟᱫᱤᱧᱟ, "ᱱᱚᱣᱟ ᱥᱚᱵᱚᱫ ᱛᱮ ᱟᱞᱚᱢ ᱚᱲᱮᱡᱟ᱾" ᱧᱮᱞ ᱠᱮᱫᱟᱹᱧ ᱫᱚ ᱚᱱᱟ ᱦᱚᱸ ᱚᱲᱮᱡ ᱜᱮᱭᱟ᱾ ᱛᱟᱨ ᱢᱟᱱᱮ ᱪᱮᱫ, ᱱᱚᱣᱟ ᱦᱚᱸ ᱱᱩᱭ ᱵᱩᱰᱷᱤ ᱦᱚᱸ ᱱᱚᱣᱟ ᱜᱮᱛᱚ ᱢᱮᱛᱟ ᱦᱟᱫᱤᱧᱟ, "ᱟᱞᱚᱢ ᱚᱲᱮᱡᱟ" ᱢᱮᱱᱛᱮ᱾ ᱛᱟᱨ ᱢᱟᱱᱮ ᱪᱮᱫ, ᱱᱩᱭ ᱦᱚᱸ ᱚᱲᱮᱡᱟᱜ ᱜᱮ ᱮᱢ ᱟᱠᱟᱫᱤᱧᱟ? ᱦᱟᱯᱮ, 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 ᱡᱚᱵᱮ ᱢᱟᱲᱟᱝ ᱨᱮ ᱢᱟᱲᱟᱝ ᱤᱧ ᱧᱮᱞ ᱞᱮᱜᱮ ᱪᱮᱫ ᱞᱮᱠᱟᱱᱟᱜ ᱮᱢ ᱟᱠᱟᱫᱤᱧᱟᱭ᱾ ᱚᱵᱚᱥᱥᱚ ᱯᱟᱞᱮ ᱱᱚᱣᱟ ᱫᱚ ᱱᱟᱯᱟᱭ ᱫᱚ ᱱᱟᱯᱟᱭ ᱧᱚᱜ ᱜᱮᱭᱟ᱾ ᱟᱨᱮ, ᱱᱚᱰᱮ ᱢᱟ ᱦᱚᱲᱮ ᱵᱚᱞᱚᱱᱟ᱾ ᱤᱧᱟᱹᱜ ᱢᱮᱫᱦᱟ ᱯᱩᱨᱟᱹ ᱧᱮᱞ ᱧᱟᱢᱚᱜ ᱠᱟᱱᱟ, ᱦᱮᱸ? ᱭᱟ ᱢᱟᱭᱟ, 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 ᱱᱩᱠᱩ ᱦᱚᱲ ᱫᱚ ᱵᱷᱟᱞᱟ ᱪᱮᱫ ᱞᱮᱠᱟᱱ ᱦᱚᱲ ᱠᱟᱱᱟ ᱠᱚ? ᱞᱟᱹᱭᱚᱜ ᱠᱟᱱᱟ ᱠᱚ ᱠᱤᱥᱟᱹᱬ ᱦᱚᱲ, ᱟᱨ ᱱᱚᱜᱼᱚᱭ ᱡᱚᱛᱚ ᱚᱲᱮᱡᱟᱜ ᱠᱚ ᱮᱢ ᱟᱠᱟᱫᱤᱧᱟ᱾ ᱚᱱᱟ ᱥᱟᱞᱟᱜ ᱛᱮᱠᱚ ᱢᱤᱛᱟᱹᱧ ᱠᱟᱱᱟ, "ᱟᱨ ᱟᱞᱚᱢ ᱚᱲᱮᱡᱟ᱾" ᱭᱟ, ᱥᱚᱵᱚᱫᱟᱢ ᱫᱚ ᱥᱚᱵᱚᱫᱟᱢ, ᱫᱷᱤᱨ ᱨᱮᱢ ᱪᱚᱠᱞᱟᱣᱟ᱾ ᱱᱚᱣᱟ ᱢᱟ ᱦᱚᱯᱚᱱ ᱦᱚᱯᱚᱱᱟᱜ ᱠᱷᱟᱱ ᱢᱟ ᱟᱨ ᱠᱟᱹᱴᱤᱡ ᱞᱟᱹᱴᱩᱜ ᱜᱮᱭᱟ᱾ ᱞᱟᱹᱭᱚᱜ ᱠᱟᱱᱟ ᱠᱚ ᱠᱤᱥᱟᱹᱬ ᱦᱚᱲ ᱥᱟᱞᱟᱜ, ᱱᱩᱠᱩ ᱚᱲᱟᱜ ᱨᱮ ᱜᱩᱛᱤ ᱠᱟᱛᱮᱱ ᱜᱮ ᱤᱧ ᱟᱹᱰᱤ ᱢᱟᱨᱟᱝ ᱤᱧ ᱵᱷᱩᱞ ᱠᱮᱜᱼᱟ᱾ ᱵᱟᱹᱧ ᱜᱩᱛᱤ ᱠᱚᱜ ᱠᱷᱟᱱ ᱦᱩᱱᱟᱹᱝ ᱱᱟᱯᱟᱭ ᱠᱚᱜᱼᱟ᱾ ᱟᱯᱮ ᱜᱩᱛᱤ ᱢᱟᱧ ᱜᱩᱛᱤ ᱴᱷᱤᱠ ᱟᱠᱟᱱ ᱜᱮᱭᱟ, ᱟᱯᱮ ᱱᱚᱣᱟ ᱠᱚ ᱥᱚᱵᱚᱫ ᱦᱩᱭᱩᱜᱼᱟ, ᱟᱫᱚᱢ ᱪᱤᱠᱟᱹᱭᱟ ᱵᱷᱟᱹᱭ? ᱟᱨᱮ, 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 ᱢᱟ, ᱤᱧᱟᱜ ᱞᱩᱜᱽᱲᱤ ᱫᱚᱢ ᱞᱮᱵᱮᱫ ᱪᱟᱯᱲᱟ ᱞᱟᱹᱜᱤᱫ ᱥᱮ ᱪᱮᱫ? ᱞᱮᱵᱮᱫ ᱪᱟᱯᱲᱟ ᱫᱚ ᱵᱟᱝᱟ, ᱱᱚᱣᱟ ᱫᱚᱧ ᱥᱟᱯᱷᱟᱭᱟ, ᱵᱩᱡᱷᱟᱹᱣ᱾ ᱚᱱᱠᱟ ᱠᱚ ᱥᱟᱯᱷᱟᱭᱟ? ᱥᱟᱯᱷᱟᱭᱟ ᱠᱚ ᱫᱚ ᱵᱟᱝᱟ, ᱟᱫᱚ ᱤᱧ ᱚᱱᱠᱟᱧ ᱥᱟᱯᱷᱟᱭᱟ, ᱱᱚᱣᱟ ᱫᱚ ᱱᱟᱣᱟ ᱢᱚᱰᱮᱞ ᱛᱤᱧ ᱥᱟᱯᱷᱟᱭᱟ᱾ ᱟᱢ ᱟᱭᱟᱜ ᱞᱩᱜᱽᱲᱤ, ᱩᱱᱟᱹᱜ ᱢᱟᱨᱟᱝᱟᱜ ᱞᱩᱜᱽᱲᱤ ᱫᱚ ᱱᱚᱰᱮ ᱥᱚᱵᱚᱫ ᱥᱚᱵᱚᱫ ᱛᱤᱧᱟᱹ ᱰᱟᱸᱰᱟ ᱠᱚᱛᱤᱧ ᱦᱩᱠ ᱮᱱᱟ᱾ ᱚᱱᱟ ᱠᱷᱟᱹᱛᱤᱨ ᱚᱱᱟ ᱫᱚᱱ ᱟᱛᱤᱧ ᱥᱟᱯᱷᱟᱭᱟ ᱟᱫᱚ᱾ ᱚᱲᱮᱡᱚᱜ ᱠᱟᱱ ᱛᱟᱦᱮᱸ ᱠᱷᱟᱱ᱾ ᱱᱟᱜ ᱚᱱᱟ ᱡᱩᱛᱟᱹ ᱠᱚ ᱯᱷᱟᱨᱪᱟᱭ ᱢᱮ᱾ ᱱᱚᱣᱟ ᱦᱚᱸ ᱯᱷᱟᱨᱪᱟᱭᱟᱹᱧ ᱟᱫᱚ᱾ ᱱᱚᱣᱟ ᱯᱷᱟᱨᱪᱟ ᱡᱚᱠᱷᱚᱱ ᱱᱚᱣᱟ ᱦᱚᱸ ᱟᱞᱚᱢ ᱚᱲᱮᱡ ᱦᱚᱪᱚᱭᱟ, ᱟᱨ ᱵᱟᱠᱷᱟᱱᱤᱧ ᱮᱢᱟᱢᱟ ᱱᱟᱦᱟᱜ ᱵᱮᱥ ᱧᱚᱜ᱾ ᱥᱟᱞᱟ, ᱚᱞᱨᱮᱰᱤ ᱱᱚᱣᱟ ᱢᱟ ᱚᱲᱮᱡᱟᱜ ᱜᱮᱛᱚ ᱯᱮ ᱮᱢᱟᱦᱟᱹᱧ ᱠᱟᱱᱟ᱾ ᱟᱨ ᱪᱮᱫ ᱞᱮᱠᱟᱢ ᱥᱟᱯᱷᱟᱭᱟ ᱢᱟ? ᱱᱚᱣᱟ ᱡᱩᱛᱟᱹ ᱫᱚᱠᱚ ᱥᱚᱵᱚᱫᱟ? ᱦᱮᱸ? ᱱᱚᱣᱟ ᱫᱚ ᱵᱨᱚᱥ ᱛᱮᱠᱚ ᱥᱟᱯᱷᱟᱭ ᱫᱚ ᱛᱷᱚᱝᱞᱚ᱾ ᱡᱟᱦᱟᱱᱟᱜ ᱛᱮᱜᱮ ᱛᱚ ᱥᱟᱯᱷᱟ ᱞᱮᱠᱷᱟᱱ ᱦᱩᱭᱱᱟ ᱥᱮ ᱵᱟᱝᱟ? ᱤᱧ ᱫᱚᱧ ᱥᱟᱯᱷᱟ ᱟᱯᱮ ᱠᱟᱱᱟ ᱟᱨ ᱪᱮᱫ ᱵᱟᱝ᱾ ᱦᱮᱸ? ᱟᱢ ᱠᱚᱫᱚ ᱵᱟᱢ ᱜᱟᱱᱚᱜᱼᱟ, ᱵᱩᱡᱷᱟᱹᱣᱮᱫᱼᱟᱢ? ᱦᱳᱭ ᱵᱟᱝᱟ, ᱵᱨᱚᱥ ᱛᱮ ᱱᱟᱧ ᱥᱟᱯᱷᱟᱭᱟ᱾ ᱥᱟᱯᱷᱟᱭ ᱢᱮ ᱞᱚᱜᱚᱱ᱾ ᱮ, ᱢᱮᱰᱟᱢ, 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 ᱟᱨ ᱪᱮᱫ ᱠᱚ ᱵᱟᱢ ᱟᱹᱜᱩᱣᱟᱹᱧ ᱠᱟᱱᱟ? ᱟᱯᱮ ᱚᱱᱟ ᱵᱟᱹᱴᱤ, ᱴᱟᱹᱴᱤᱭᱟᱹ, ᱜᱤᱱᱟᱹ, ᱵᱟᱹᱞᱴᱤᱱ, ᱜᱷᱟᱜᱽᱨᱟ ᱡᱚᱛᱚ ᱟᱹᱜᱩᱭ ᱢᱮ᱾ ᱚᱱᱟ ᱥᱟᱞᱟᱜ ᱛᱮᱜᱮ ᱚᱱᱟ ᱜᱤᱛᱤᱡ ᱠᱷᱟᱱᱛᱟ, ᱴᱮᱵᱩᱞ, ᱤᱭᱟᱹ ᱠᱚ, ᱚᱱᱟ ᱡᱚᱛᱚ ᱟᱹᱜᱩᱭ ᱢᱮ ᱫᱟ᱾ ᱱᱚᱰᱮ ᱢᱟᱜᱽᱲᱟ ᱛᱮᱢᱟ ᱢᱤᱫᱴᱟᱝ ᱜᱩᱛᱤ ᱯᱮ ᱧᱟᱢ ᱟᱠᱟᱫᱤᱧᱟ ᱥᱮ? ᱥᱟᱞᱟ ᱠᱷᱟᱴᱟᱣ ᱠᱷᱟᱴᱟᱣ ᱛᱮ 12 ᱯᱮ ᱵᱟᱡᱟᱣᱤᱧ ᱠᱟᱱᱟ ᱤᱧ ᱫᱚ᱾ ᱥᱟᱞᱟ ᱢᱟᱜᱽᱲᱟ ᱛᱮ ᱢᱤᱫᱴᱟᱝ ᱜᱩᱛᱤ ᱯᱮ ᱧᱟᱢ, ᱱᱚᱝᱠᱟ ᱯᱮ ᱠᱷᱟᱴᱟᱣᱮᱭᱟ, ᱦᱮᱸ? ᱥᱟᱞᱟ ᱵᱟᱹᱧ ᱵᱟᱰᱟᱭ ᱱᱟ ᱵᱟᱠᱷᱟᱱ ᱟᱯᱮ ᱚᱲᱟᱜ ᱠᱚᱫᱚ ᱵᱮᱡ ᱦᱚᱸ ᱵᱟᱹᱧ ᱦᱮᱡ ᱠᱟᱱ ᱱᱚᱰᱮ ᱜᱩᱛᱤ ᱠᱷᱟᱴᱟᱣ ᱫᱚ᱾ ᱪᱤᱠᱟᱹᱧ ᱠᱟᱱᱟᱢ? ᱦᱮᱱᱟᱝ ᱫᱚ ᱤᱧᱮᱢ ᱛᱤᱱᱟᱹᱜ ᱮᱢ ᱥᱟᱛᱟᱣ ᱠᱤᱫᱤᱧᱟ ᱢᱟᱥᱮ? ᱟᱢ ᱫᱚ ᱟᱫᱚ ᱤᱱᱟᱹ ᱦᱚᱸ ᱠᱟᱛᱷᱟ ᱫᱚ ᱟᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱚᱸᱰᱮ ᱤᱧ ᱟᱭᱳ ᱛᱟᱹᱠᱤᱱ ᱢᱮᱱᱟᱜ ᱠᱤᱱᱟ, ᱚᱸᱰᱮ ᱟᱨᱦᱚᱸ ᱚᱱᱠᱟ ᱵᱮᱥ ᱵᱮᱥᱤᱧ ᱠᱟᱛᱷᱟ ᱜᱚᱫ ᱢᱮᱭᱟ, ᱦᱮᱸ? ᱚᱱᱟ ᱢᱮᱱᱛᱮ ᱪᱮᱫ ᱟᱯᱮ ᱚᱲᱟᱜ ᱡᱟᱠ ᱨᱮᱱᱟᱜ ᱵᱚᱝᱥᱚ ᱚᱝᱥᱚ ᱴᱚᱞᱟ ᱡᱟᱠ ᱨᱮᱱᱟᱜ ᱪᱚᱯᱚᱞ ᱤᱫᱤ ᱠᱟᱛᱮ ᱤᱧ ᱴᱷᱮᱱᱮᱢ ᱜᱟᱫᱟ ᱦᱮᱧᱟ? ᱵᱟᱝᱟ, ᱤᱧ ᱫᱚ ᱟᱢᱤᱡ ᱪᱤᱞᱤᱢ ᱢᱚᱱᱮ ᱠᱤᱫᱤᱧᱟ? ᱭᱟ, ᱤᱧ ᱟᱢ ᱠᱷᱟᱹᱛᱤᱨ ᱤᱧ ᱦᱮᱡ ᱟᱠᱟᱱ ᱛᱮ ᱜᱩᱛᱤ ᱞᱮᱠᱟ ᱢᱮᱱᱟᱜ ᱟᱠᱟᱫᱤᱧᱟ᱾ ᱟᱢ ᱫᱚ ᱥᱟᱹᱨᱤ ᱜᱩᱛᱤ ᱢᱚᱱᱮ ᱠᱟᱛᱮ ᱚᱱᱠᱟ ᱥᱮ ᱠᱚᱥᱴᱚᱢ ᱮᱢᱟᱦᱟᱹᱧᱟ? ᱚᱱᱟ ᱫᱚ ᱵᱟᱹᱧ ᱠᱩᱥᱤᱭᱟᱜ ᱛᱟᱢᱟ᱾ ᱚᱱᱟ ᱫᱚ ᱠᱚᱥᱴᱚ ᱫᱚ ᱵᱟᱝᱟ, ᱥᱩᱨ ᱨᱮᱠᱤᱱ ᱛᱟᱦᱮᱸ ᱠᱟᱱ ᱫᱚ᱾ ᱥᱩᱨ ᱨᱮᱠᱤᱱ ᱛᱟᱦᱮᱸ ᱠᱟᱱᱟ, ᱩᱱᱟᱹᱜ ᱡᱮ ᱤᱧ ᱠᱚᱥᱴᱚᱢ ᱮᱢᱟᱹᱧᱟ ᱥᱮ ᱵᱟᱝ? ᱟᱨᱦᱚᱸ ᱤᱧ ᱵᱟᱵᱟᱭ ᱢᱮᱛᱟᱫᱤᱧᱟ ᱚᱱᱟ ᱪᱚᱯᱚᱞ ᱠᱚ ᱤᱫᱤᱭᱟᱭ ᱢᱮ, ᱚᱠᱟ ᱵᱟᱛᱷᱨᱩᱢ ᱞᱮ ᱪᱟᱞᱟᱜ ᱛᱟᱦᱮᱸ ᱚᱱᱟ ᱪᱚᱯᱚᱞ ᱠᱚ ᱤᱫᱤ ᱢᱮᱛᱟᱫᱤᱧᱟ᱾ ᱟᱨ ᱤᱫᱤ ᱢᱟᱢ ᱤᱫᱤᱭᱟᱫᱤᱧᱟ, ᱚᱱᱟ ᱚᱲᱮᱡ ᱪᱚᱯᱚᱞᱮᱢ ᱤᱫᱤᱭᱟᱫᱤᱧᱟ, ᱟᱨᱦᱚᱸᱢ ᱢᱤᱛᱟᱹᱧ ᱠᱟᱱᱟ ᱟᱞᱚᱢ ᱛᱚᱯᱟᱜ ᱦᱚᱪᱚᱭᱟ᱾ ᱭᱟ, ᱚᱱᱟ ᱢᱟ ᱛᱚᱯᱟᱜ ᱴᱷᱤᱠᱟᱜ ᱪᱚᱯᱚᱞ ᱫᱚ᱾ ᱥᱟᱞᱟ, ᱟᱢ ᱵᱟᱵᱟ ᱦᱚᱸ ᱚᱱᱠᱟᱱᱟᱜ ᱚᱲᱮᱡ ᱜᱩᱸᱡᱤ ᱜᱮ ᱟᱹᱜᱩᱣᱟᱫᱤᱧᱟ, ᱟᱢ ᱟᱭᱳ ᱦᱚᱸ ᱚᱱᱠᱟᱱᱟᱜ ᱚᱲᱮᱡ ᱥᱟᱹᱲᱤ ᱜᱮ ᱟᱹᱜᱩᱣᱟᱫᱤᱧᱟ, ᱟᱢ ᱦᱚᱸ ᱚᱱᱠᱟ ᱚᱲᱮᱡ ᱪᱚᱯᱚᱞ ᱜᱮᱢ ᱟᱹᱜᱩᱣᱟᱫᱤᱧᱟ᱾ ᱦᱮᱛᱮᱭᱟ, ᱟᱯᱮ ᱚᱲᱟᱜ ᱨᱮᱫᱚ ᱪᱮᱫ ᱵᱮᱥᱟᱜ ᱡᱤᱱᱤᱥ ᱠᱚᱫᱚ ᱵᱟᱹᱪᱩᱜᱼᱟ? ᱟᱞᱮ ᱚᱲᱟᱜ ᱫᱚ ᱵᱮᱥᱟᱜ ᱡᱤᱱᱤᱥ ᱠᱚᱫᱚ ᱡᱚᱛᱚ ᱞᱮ ᱦᱚᱨᱚᱜ ᱵᱟᱸᱫᱮ ᱪᱟᱵᱟᱭᱮᱫ ᱫᱚ᱾ ᱡᱟᱦᱟᱸ ᱡᱟᱦᱟᱸ ᱥᱟᱨᱮᱡ ᱠᱟᱱᱟ, ᱚᱱᱟ ᱠᱚᱫᱚ ᱡᱚᱛᱚ ᱚᱲᱮᱡ ᱜᱮᱭᱟ᱾ ᱚᱱᱟ ᱫᱚ ᱴᱷᱤᱠ ᱜᱮᱭᱟ ᱫᱚ᱾ ᱟᱢ ᱵᱟᱵᱟ ᱫᱚᱭᱟ ᱡᱟᱹᱯᱤᱫ ᱟᱠᱟᱫᱼᱟ ᱥᱮ ᱵᱮᱸᱜᱮᱫ ᱟᱠᱟᱫ ᱜᱮᱭᱟᱭ? ᱡᱟᱹᱯᱤᱫ ᱟᱠᱟᱫᱼᱟ ᱥᱮ᱾ ᱥᱟᱲᱟ ᱵᱚᱨᱡᱟᱛ ᱦᱟᱲᱟᱢ, ᱩᱱᱤ ᱢᱤᱫ ᱰᱚᱸᱰᱮ ᱠᱷᱚᱱᱟᱜ ᱯᱷᱟᱸᱠᱟ ᱜᱮ ᱵᱟᱭ ᱟᱲᱟᱜᱮᱫ ᱢᱮ ᱫᱚ᱾ ᱟᱢ ᱥᱟᱞᱟᱜ ᱨᱚᱯᱚᱲᱚᱜ ᱞᱟᱹᱜᱤᱫ 5 ᱢᱤᱱᱤᱴ ᱜᱟᱱ ᱴᱟᱭᱤᱢ ᱦᱚᱸ ᱵᱟᱭ ᱮᱢᱚᱜ ᱟᱹᱧ ᱠᱟᱱᱟ᱾ ᱥᱟᱲᱟ ᱪᱮᱫ ᱤᱧ ᱢᱮᱱᱟ, ᱪᱮᱫ ᱫᱚ ᱵᱟᱝᱟ, ᱩᱱᱤ ᱦᱟᱲᱟᱢ ᱫᱚ ᱟᱞᱟᱝ ᱫᱚ ᱵᱮᱥ ᱛᱮᱫᱚ ᱵᱟᱭ ᱵᱟᱯᱞᱟ ᱦᱚᱪᱚ ᱟᱞᱟᱝ ᱜᱮᱭᱟ, ᱡᱟᱦᱟᱸᱧ ᱵᱩᱡᱷᱟᱹᱣᱮᱫᱼᱟ᱾ ᱟᱸᱡᱚᱢ ᱱᱟᱢ, ᱟᱨ ᱠᱤᱪᱷᱩ ᱫᱤᱱ ᱪᱮᱥᱴᱟᱭ ᱢᱮᱥᱮ ᱤᱧ ᱵᱟᱵᱟ ᱨᱮᱵᱮᱱ ᱦᱚᱪᱚ ᱵᱟᱠᱷᱨᱟ, ᱯᱟᱞᱮ ᱨᱮᱵᱮᱱ ᱜᱮᱭᱟᱭ᱾ ᱭᱟ, ᱨᱮᱵᱮᱱᱟᱭ ᱪᱮᱫ? ᱩᱱᱤ ᱥᱟᱨᱟ ᱫᱤᱱ ᱨᱚᱦᱮᱫ ᱨᱮᱜᱮ 12 ᱵᱟᱡᱟᱣᱤᱧ ᱠᱟᱱᱟ, ᱩᱱᱤ ᱨᱮᱵᱮᱱ᱾ ᱭᱟ, ᱵᱟᱵᱟ, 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 ᱫᱟᱹᱲ ᱢᱮ᱾ No, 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 no. ᱥᱮᱬᱟ ᱵᱤᱫᱷᱩᱣᱟᱹ ᱵᱚᱨᱡᱟᱛ ᱦᱟᱲᱟᱢ, ᱮ ᱰᱩᱵᱷᱤ ᱨᱮᱢ ᱛᱷᱩᱣᱟᱹᱫᱤᱧᱟ, ᱛᱷᱩᱣᱟᱹᱫᱤᱧᱟ᱾ ᱮ ᱛᱚᱛᱠᱟ ᱜᱚᱴᱟᱢ ᱫᱟᱜ ᱟᱹᱫᱤᱧ ᱫᱚ᱾ ᱢᱩᱪᱟᱹᱫ ᱨᱮᱢᱟ ᱦᱟᱱᱮ ᱟᱢᱟᱜ ᱫᱟᱜ ᱠᱚ ᱤᱧᱤᱧ ᱪᱟᱴᱚᱜ ᱟᱱ ᱜᱮ᱾ ᱪᱷᱤ, ᱯᱷᱩ᱾ ᱥᱮᱬᱟ ᱱᱩᱭ ᱵᱤᱫᱷᱩᱣᱟᱹ ᱦᱟᱲᱟᱢ ᱫᱚᱭᱟ ᱵᱩᱞᱩᱝ ᱜᱮ ᱡᱚᱢᱮᱜᱼᱟᱭ ᱥᱮ ᱪᱮᱫ? ᱵᱮᱰᱮ ᱡᱩᱨᱤᱭᱟ ᱨᱟᱦᱟᱢ ᱜᱮ ᱵᱩᱡᱷᱟᱹᱜ ᱠᱟᱱ ᱫᱚ᱾ ᱟᱢ ᱥᱚᱲᱟ ᱦᱟᱲᱟᱢ ᱫᱚ ᱛᱮᱦᱮᱧ ᱫᱚ ᱡᱟᱦᱟᱸ ᱞᱮᱠᱟ ᱨᱮ ᱵᱟᱛᱟᱣ ᱦᱚᱪᱚᱭᱮᱫ ᱢᱮᱭᱟ ᱱᱟᱦᱟᱜ ᱞᱟᱝ᱾ ᱟᱨ ᱡᱟᱦᱟᱸ ᱞᱮᱠᱟ ᱨᱮᱜᱮ ᱤᱧ ᱛᱮᱦᱮᱧ ᱡᱟᱦᱟᱱᱟᱜ ᱜᱮ ᱢᱤᱫᱴᱟᱝ ᱪᱤᱠᱟᱹ ᱛᱮᱜᱮ ᱦᱩᱭᱟᱹᱧᱟ᱾ ᱥᱮᱬᱟ, ᱥᱮᱬᱟ ᱵᱚᱨᱡᱟᱛ ᱦᱟᱲᱟᱢ, ᱵᱟᱨᱚ ᱵᱤᱫᱷᱩᱣᱟᱹ ᱦᱟᱲᱟᱢ, ᱭᱟ ᱛᱮᱦᱮᱧᱮᱢ ᱵᱟᱛᱟᱣ ᱞᱮᱜᱼᱟ ᱥᱮ? ᱭᱟᱢ ᱥᱮᱛᱟᱜ ᱛᱚᱨᱟ ᱦᱚᱯᱚᱱ ᱮᱨᱟ ᱛᱟᱢᱤᱧ ᱜᱚᱜ ᱠᱮᱫᱮᱭᱟ, ᱟᱢ ᱫᱚ ᱚᱸᱰᱮ ᱜᱮ ᱢᱟ ᱦᱚᱸᱡᱟᱝ ᱠᱚᱜ ᱢᱮ ᱥᱚᱲᱟ ᱦᱟᱲᱟᱢ᱾ ᱟᱪᱪᱷᱟ, ᱛᱮᱦᱮᱧ ᱥᱮᱛᱟᱜ ᱠᱷᱚᱱ ᱤᱧ ᱵᱟᱵᱟ ᱵᱟᱹᱧ ᱧᱮᱞᱮ ᱠᱟᱱ ᱛᱟᱦᱮᱸᱫ᱾ ᱟᱢ ᱵᱟᱵᱟ ᱵᱟᱢ ᱧᱮᱞᱮ ᱠᱟᱱᱟ? ᱚᱦᱚᱸᱜ᱾ ᱥᱚᱲᱟ, ᱟᱢ ᱵᱟᱵᱟ ᱡᱟᱦᱟᱸᱭ ᱦᱚᱨᱚᱵᱚᱨᱚ ᱟᱠᱟᱫᱤᱧᱟ, ᱚᱱᱟ ᱠᱷᱟᱹᱛᱤᱨ ᱩᱱᱤ ᱦᱟᱲᱟᱢ ᱫᱚ, ᱚᱱᱟ ᱠᱟᱛᱷᱟᱢ ᱵᱟᱲᱟᱭ ᱞᱮᱠᱷᱟᱱ ᱟᱢ ᱪᱤᱱᱛᱟ ᱜᱮᱢ ᱵᱩᱡᱷᱟᱹᱣᱟ᱾ ᱪᱮᱫ? ᱩᱱᱤ ᱦᱟᱲᱟᱢᱟᱜ ᱠᱟᱛᱷᱟᱧ ᱞᱟᱹᱭᱟᱢᱟ? ᱦᱮᱸ᱾ ᱛᱚᱵᱮ ᱟᱸᱡᱚᱢ ᱢᱮ᱾ ᱤᱭᱟᱹ, ᱨᱟᱲᱟᱭᱤᱧ ᱯᱮ, ᱚᱠᱚᱭ ᱯᱮ ᱛᱚᱞ ᱠᱤᱫᱤᱧᱟ ᱱᱚᱝᱠᱟ ᱫᱚ? ᱤᱭᱟᱹ, ᱨᱟᱲᱟᱭᱤᱧ ᱯᱮ, ᱚᱠᱚᱭ ᱯᱮ ᱛᱚᱞ ᱠᱤᱫᱤᱧᱟ? ᱤᱭᱟᱹ, ᱪᱚᱴ ᱪᱟᱸᱫᱚ ᱥᱮᱱ ᱜᱮᱯᱮ ᱡᱚᱦᱟᱨ ᱦᱚᱪᱚ ᱠᱤᱫᱤᱧ ᱫᱚ᱾ ᱟᱢ ᱤᱧ ᱵᱟᱵᱟᱢ ᱛᱚᱞ ᱦᱚᱴᱚ ᱟᱠᱟᱫᱮᱭᱟ? ᱭᱟᱢ ᱛᱚᱞᱮ ᱵᱟ ᱪᱮᱛᱟ, ᱵᱟᱝᱟ, ᱵᱟᱝᱟ, ᱛᱚᱞᱮ ᱵᱟᱢ ᱪᱮᱛᱟ᱾ ᱪᱚ, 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 ᱪᱚᱞᱟ ᱨᱟᱲᱟ ᱦᱚᱴᱚ ᱠᱟᱭ, ᱪᱚ᱾ ᱵᱟᱝᱟ, ᱵᱟᱝᱟ, ᱵᱟᱝᱟ᱾ ᱤᱧ ᱫᱟᱨᱟᱭ ᱠᱚᱫᱚ ᱚᱱᱟ ᱨᱟᱲᱟ ᱠᱟᱛᱷᱟ ᱠᱚᱫᱚ ᱵᱟᱝᱟ᱾ ᱥᱚᱲᱟ ᱫᱩᱞᱟᱹᱲ ᱠᱷᱟᱹᱛᱤᱨ ᱤᱧ ᱪᱮᱫ ᱵᱟᱹᱧ ᱪᱤᱠᱟ ᱠᱮᱜᱼᱟ ᱢᱟᱥᱮ? ᱟᱯᱮ ᱚᱲᱟᱜ ᱨᱮ ᱤᱧ ᱪᱮᱫ ᱵᱟᱹᱧ ᱪᱤᱠᱟ ᱠᱮᱜᱼᱟ ᱢᱟᱥᱮ ᱞᱟᱹᱭ ᱢᱮ? ᱡᱚᱛᱚᱣᱟᱜ ᱜᱮᱛᱚᱢ ᱪᱤᱠᱟ ᱟᱠᱟᱜᱼᱟ᱾ ᱟᱫᱚ ᱵᱟᱠᱷᱟᱱ ᱞᱩᱜᱽᱲᱤᱧ ᱥᱚᱵᱚᱫ ᱠᱮᱜᱼᱟ, ᱡᱚᱛᱚᱧ ᱥᱟᱯᱷᱟ ᱠᱮᱜᱼᱟ, ᱟᱢ ᱵᱟᱵᱟᱭ ᱫᱟᱜ ᱟᱹᱫᱤᱧᱟ, ᱚᱱᱟ ᱠᱚᱧ ᱡᱟᱞ ᱠᱮᱜᱼᱟ᱾ ᱥᱟᱲᱟ ᱫᱩᱞᱟᱹᱲ ᱠᱷᱟᱹᱛᱤᱨ ᱤᱧ ᱪᱮᱫ ᱵᱟᱝ ᱪᱮᱫ ᱪᱤᱠᱟ ᱦᱩᱭ ᱟᱹᱫᱤᱧᱟ᱾ ᱟᱨ ᱱᱤᱛᱚᱜ ᱟᱢᱮᱢ ᱢᱮᱱᱮᱫ ᱟᱢ ᱵᱟᱵᱟ ᱨᱟᱲᱟ, ᱥᱟᱲᱟ ᱨᱟᱲᱟ ᱟᱠᱟᱫᱮᱭᱟᱞᱟᱝ ᱢᱟᱱᱮ ᱟᱨᱦᱚᱸ ᱫᱩᱦᱲᱟᱹ ᱤᱧᱮ ᱥᱟᱵᱤᱧᱟ, ᱟᱨᱦᱚᱸ ᱟᱯᱮ ᱚᱲᱟᱜ ᱨᱮ ᱜᱩᱞᱟᱹᱢ ᱯᱮ ᱠᱷᱟᱴᱟᱣᱤᱧ ᱞᱟᱹᱜᱤᱫ ᱵᱟᱝ? ᱚᱦᱚᱸ, ᱵᱟᱝᱟ, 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 ᱵᱟᱝᱟ᱾ ᱦᱳᱭ, ᱛᱚᱵᱮ ᱪᱚᱞ ᱞᱟᱝ ᱪᱟᱞᱟᱜᱼᱟ᱾ ᱦᱳᱭ, ᱪᱚᱞᱚ ᱵᱚᱨᱚᱢ ᱞᱟᱝ ᱪᱟᱞᱟᱜᱼᱟ ᱟᱞᱮ ᱚᱲᱟᱜ ᱥᱮᱱ, ᱟᱯᱮ ᱚᱲᱟᱜ ᱥᱮᱱ ᱫᱚ ᱵᱟᱞᱟᱝ ᱨᱩᱣᱟᱹᱲᱟ᱾ ᱦᱳᱭ, ᱪᱚᱞ᱾